ᱢᱚᱭᱩᱨᱵᱷᱚᱸᱡᱽ ᱦᱚᱱᱚᱛ ᱩᱫᱽᱲᱟ ᱛᱷᱟᱱᱟ ᱥᱤᱨᱤᱯᱩᱨ ᱟᱹᱛᱩ ᱨᱮᱱᱟᱜ ᱡᱟᱦᱮᱨ ᱜᱟᱲ ᱨᱤᱱ ᱵᱚᱸᱜᱟ ᱵᱩᱨᱩ ᱪᱟᱯᱟᱫ ᱜᱤᱰᱤ ᱜᱷᱚᱴᱚᱱᱟ ᱡᱮᱛᱮ ᱵᱚᱱ ᱵᱟᱰᱟᱭ ᱜᱮᱭᱟ, ᱡᱟᱦᱟᱸ ᱫᱚ ᱚᱱᱟ ᱟᱹᱛᱩ ᱨᱤᱱ ᱪᱷᱟᱹᱛᱤᱠ ᱠᱚ ᱵᱚᱞ ᱯᱩᱲᱤᱭᱟᱹ ᱠᱚ ᱵᱮᱱᱟᱣ ᱢᱮᱱᱛᱮ ᱡᱟᱦᱮᱨ ᱜᱟᱲ ᱠᱚ ᱨᱟᱹᱯᱩᱫᱮᱜᱼᱟ᱾ ᱱᱚᱣᱟ ᱵᱷᱤᱛᱤᱨ ᱨᱮ ᱡᱟᱦᱮᱨ ᱜᱟᱲ ᱨᱮᱱᱟᱜ ᱫᱟᱨᱮ ᱠᱚᱦᱚᱸ ᱠᱚ ᱢᱟᱜ ᱜᱤᱰᱤ ᱠᱮᱫ ᱜᱮᱭᱟ ᱟᱨ ᱡᱮᱥᱤᱵᱤ ᱞᱟᱜᱟᱣ ᱠᱟᱛᱮᱫ ᱯᱩᱲᱤᱭᱟᱹ ᱠᱚ ᱵᱮᱱᱟᱣ ᱠᱮᱫ ᱜᱮᱭᱟ᱾ ᱢᱮᱱᱠᱷᱟᱱ ᱱᱚᱣᱟ ᱜᱷᱚᱴᱚᱱᱟ ᱜᱷᱚᱴᱟᱣᱮᱱ ᱛᱟᱭᱚᱢ ᱟᱵᱚᱨᱤᱱ ᱦᱚᱲ ᱩᱫᱽᱲᱟ ᱛᱷᱟᱱᱟ ᱨᱮ ᱢᱤᱫ ᱞᱤᱠᱷᱤᱛ ᱚᱵᱷᱤᱡᱳᱜᱽ ᱦᱚᱸᱠᱚ ᱮᱢ ᱞᱮᱜᱼᱟ, ᱢᱮᱱᱠᱷᱟᱱ ᱯᱩᱞᱤᱥ ᱯᱨᱚᱥᱟᱥᱚᱱ ᱦᱚᱸ ᱟᱠᱚ ᱥᱚᱯᱚᱠᱠᱷᱚ ᱜᱮᱭ ᱤᱫᱤᱭᱮᱜᱼᱟ᱾ ᱵᱷᱚᱸᱡᱽ ᱫᱤᱥᱚᱢ ᱢᱮᱱᱠᱷᱟᱱ ᱫᱚ ᱜᱩᱨᱩ ᱜᱚᱢᱠᱮᱭᱟᱜ ᱡᱟᱱᱟᱢ ᱫᱤᱥᱚᱢ ᱠᱟᱱᱟ᱾ ᱟᱨ ᱵᱷᱚᱸᱡᱽ ᱫᱤᱥᱚᱢ ᱫᱚ ᱢᱤᱫᱴᱟᱹᱝ ᱥᱟᱱᱛᱟᱲ ᱜᱟᱫᱮᱞ ᱫᱤᱥᱚᱢ ᱠᱟᱱᱟ᱾ ᱟᱨ ᱱᱚᱣᱟ ᱥᱟᱱᱛᱟᱲ ᱜᱟᱫᱮᱞ ᱵᱷᱤᱛᱤᱨ ᱨᱮ ᱢᱤᱫ ᱥᱟᱱᱛᱟᱲ ᱦᱚᱲᱟᱜ ᱵᱟᱥ ᱢᱤᱫ ᱥᱟᱱᱛᱟᱲ ᱟᱹᱛᱩ ᱨᱮᱱᱟᱜ ᱡᱟᱦᱮᱨ ᱜᱟᱲ ᱪᱷᱟᱹᱛᱤᱠ ᱠᱚᱠᱚ ᱨᱟᱹᱯᱩᱫᱮᱜᱼᱟ᱾ ᱱᱚᱣᱟ ᱜᱮ ᱢᱤᱫᱴᱟᱹᱝ ᱢᱟᱨᱟᱝ ᱫᱩᱠ ᱨᱮᱱᱟᱜ ᱠᱟᱛᱷᱟ ᱫᱚ᱾ ᱟᱨ ᱱᱚᱣᱟ ᱤᱫᱤ ᱠᱟᱛᱮᱫ ᱟᱵᱚᱣᱟᱜ ᱟᱹᱫᱤᱵᱟᱹᱥᱤ ᱥᱚᱝᱜᱚᱴᱷᱚᱱ ᱠᱚᱦᱚᱸ ᱪᱮᱫᱟᱜ ᱢᱟᱲᱟᱝ ᱥᱮᱫ ᱵᱟᱝ ᱠᱚ ᱦᱤᱡᱩᱜ ᱠᱟᱱᱟ, ᱱᱚᱣᱟ ᱜᱮ ᱵᱟᱝ ᱵᱟᱰᱟᱭ ᱧᱟᱢᱚᱜ ᱠᱟᱱᱟ᱾ ᱡᱟᱦᱟᱸ ᱫᱚ ᱯᱮᱥᱟ ᱠᱚᱢᱤᱴᱤ ᱛᱟᱦᱮᱱ ᱛᱩᱞᱩᱡ ᱟᱨ ᱜᱩᱨᱩ ᱜᱚᱢᱠᱮᱭᱟᱜ ᱵᱮᱱᱟᱣ ᱦᱚᱴᱚ ᱥᱚᱝᱜᱚᱴᱷᱚᱱ ᱟᱥᱮᱠᱟ ᱛᱟᱦᱮᱱ ᱛᱩᱞᱩᱡ ᱦᱚᱸ ᱟᱵᱚᱣᱟᱜ ᱡᱟᱦᱮᱨ ᱜᱟᱲ ᱨᱟᱹᱯᱩᱫᱚᱜ ᱠᱟᱱ ᱜᱮᱭᱟ᱾ ᱜᱷᱟᱹᱲᱤᱠ ᱨᱮ ᱵᱚᱨᱚᱝ ᱪᱚ ᱚᱱᱟ ᱮᱨᱤᱭᱟ ᱨᱤᱱ ᱢᱟᱹᱡᱷᱤ ᱵᱟᱵᱟ ᱠᱚ ᱦᱟᱹᱯᱤ ᱵᱟᱝ ᱠᱚ ᱛᱟᱦᱮᱸ ᱞᱮᱱᱟ, ᱡᱟᱦᱟᱸ ᱫᱚ ᱪᱟᱞᱟᱣᱮᱱ 19 ᱛᱟᱹᱨᱤᱠᱷ ᱦᱤᱞᱳᱜ ᱢᱩᱠᱷᱭᱚᱢᱚᱱᱛᱨᱤ ᱩᱫᱽᱫᱮᱥᱥᱚ ᱨᱮ ᱠᱚᱞᱮᱠᱴᱚᱨ ᱢᱤᱫ ᱫᱟᱹᱵᱤ ᱯᱚᱛᱨᱚ ᱠᱚ ᱮᱢᱟᱫᱮ ᱛᱟᱦᱮᱸᱫ᱾ ᱚᱱᱟᱨᱮ ᱱᱚᱣᱟ ᱜᱮᱠᱚ ᱚᱞ ᱞᱮᱜᱼᱟ, ᱛᱚ 15 ᱫᱤᱱ ᱵᱷᱤᱛᱤᱨ ᱨᱮ ᱡᱩᱫᱤ ᱟᱞᱮᱭᱟᱜ ᱵᱟᱢ ᱥᱚᱢᱟᱫᱷᱟᱱᱟ, ᱮᱱᱠᱷᱟᱱ ᱫᱚ ᱢᱟᱨᱟᱝ ᱟᱱᱫᱳᱞᱚᱱ ᱞᱮ ᱚᱰᱚᱠᱟ ᱢᱮᱱᱛᱮ ᱠᱷᱳᱞᱟ ᱪᱮᱛᱟᱵᱚᱱᱤ ᱠᱚ ᱮᱢᱟᱫᱮ ᱛᱟᱦᱮᱸᱫ᱾ ᱟᱭᱟᱭᱥᱤ ᱡᱟᱦᱟᱸᱭ ᱛᱟᱦᱮᱱᱟ, ᱩᱱᱤ ᱡᱚᱵᱟᱵ ᱮ ᱮᱢ ᱢᱟ, ᱥᱟᱵ ᱠᱚᱞᱮᱠᱴᱚᱨ ᱴᱷᱮᱱ ᱡᱚᱵᱟᱵ ᱮ ᱮᱢ ᱢᱟ, ᱪᱮᱫ ᱠᱷᱟᱹᱛᱤᱨ ᱱᱚᱣᱟ ᱢᱮᱢᱳᱨᱟᱱᱰᱟᱢ ᱮᱢ ᱞᱮᱱᱟ, ᱫᱚᱨᱠᱷᱟᱥᱛᱚ ᱮᱢ ᱞᱮᱱᱟ, ᱪᱮᱫ ᱠᱷᱟᱹᱛᱤᱨ ᱩᱱᱤ ᱱᱚᱣᱟ ᱡᱤᱱᱤᱥ ᱵᱟᱭ ᱨᱤᱥᱤᱵᱷ ᱟᱠᱟᱫ, ᱠᱟᱨᱚᱱ ᱪᱮᱫ ᱠᱟᱱᱟ? ᱛᱟᱦᱞᱮ ᱱᱚᱰᱮ ᱯᱨᱚᱛᱭᱚᱠᱠᱷᱚ ᱵᱷᱟᱵᱮ ᱰᱟᱭᱨᱮᱠᱴ ᱛᱟᱦᱞᱮ ᱯᱷᱮᱥ ᱴᱩ ᱯᱷᱮᱥ ᱱᱚᱰᱮ ᱥᱟᱱᱛᱟᱲ ᱠᱚ ᱪᱮᱛᱟᱱ ᱨᱮ ᱢᱟᱱᱮ ᱱᱟᱦᱟᱪᱟᱨ ᱠᱟᱹᱢᱤ ᱪᱟᱹᱞᱩ ᱟᱠᱟᱱᱟ᱾ ᱱᱚᱣᱟ ᱠᱟᱛᱷᱟ ᱫᱚ ᱥᱚᱨᱠᱟᱨ ᱵᱟᱲᱟᱭ ᱠᱟᱛᱮ ᱨᱮᱦᱚᱸ ᱪᱮᱫ ᱦᱚᱸ ᱵᱟᱭ ᱢᱳᱠᱟᱵᱤᱞᱟ ᱫᱟᱲᱮᱭᱟᱜ ᱠᱟᱱᱟ ᱥᱮ ᱪᱮᱫ ᱦᱚᱸ ᱯᱷᱚᱭᱥᱞᱟ ᱵᱟᱭ ᱤᱫᱤᱭᱮᱫᱼᱟ᱾ ᱛᱟᱨ ᱢᱟᱱᱮ ᱱᱚᱰᱮ ᱡᱚᱵᱚᱨᱫᱚᱥᱛ ᱱᱚᱰᱮ ᱠᱷᱚᱱ ᱟᱹᱫᱤᱵᱟᱹᱥᱤ ᱠᱚ ᱩᱴᱷᱟᱹᱣᱟ ᱥᱮ ᱪᱮᱫ ᱞᱮᱠᱟ ᱠᱟᱛᱷᱟ? ᱛᱟᱦᱞᱮ ᱡᱩᱫᱤ ᱱᱚᱣᱟ ᱵᱟᱭ ᱟᱸᱡᱚᱢᱮᱫ, ᱢᱟᱱᱮ ᱪᱮᱫ ᱦᱩᱭᱩᱜᱼᱟ, ᱚᱱᱟ ᱢᱟ ᱟᱹᱰᱤ ᱵᱟᱝ ᱴᱷᱤᱠ ᱠᱟᱛᱷᱟ ᱦᱩᱭᱩᱜᱼᱟ᱾ ᱛᱚ ᱮᱱᱦᱚᱸ ᱥᱚᱢᱚᱭ ᱮᱢ ᱟᱠᱟᱱᱟ, ᱱᱤᱛᱚᱜ ᱯᱨᱚᱥᱟᱥᱚᱱ ᱨᱮᱭᱟᱜ ᱵᱮᱵᱚᱥᱛᱷᱟ ᱤᱫᱤ ᱠᱟᱛᱮ ᱥᱚᱢᱚᱭ ᱮᱢ ᱟᱠᱟᱱ ᱜᱮᱭᱟ, 15 ᱫᱤᱱ ᱮᱱ, 10 ᱫᱤᱱ ᱮᱱ, 8 ᱫᱤᱱ ᱮᱱ, ᱡᱩᱫᱤ ᱵᱟᱝ ᱦᱩᱭᱩᱜ ᱠᱟᱱ, ᱢᱟᱱᱮ ᱪᱮᱫ ᱦᱩᱭᱩᱜᱼᱟ? ᱚᱱᱠᱟ ᱫᱚ ᱚᱠᱟ ᱨᱮᱦᱚᱸ ᱵᱟᱝ ᱦᱩᱭ ᱠᱟᱱᱟ, ᱚᱱᱠᱟ ᱦᱩᱭᱩᱜᱼᱟ ᱛᱮᱦᱮᱧ ᱢᱚᱭᱩᱨᱵᱷᱚᱸᱡᱽ ᱨᱮ᱾ ᱟᱹᱞᱤᱧᱟᱜ ᱩᱯᱨᱩᱢ ᱫᱚ ᱥᱤᱨᱯᱩᱨ ᱴᱚᱞᱟ ᱢᱟᱹᱡᱷᱤ ᱦᱟᱲᱟᱢ ᱦᱚᱯᱚᱱ ᱨᱚᱵᱤᱱᱫᱨᱚᱱᱟᱛᱷ ᱴᱩᱰᱩ ᱟᱹᱞᱤᱧᱟᱜ ᱧᱩᱛᱩᱢ ᱫᱚ᱾ ᱟᱯᱮ ᱩᱯᱚ ᱡᱤᱞᱟᱯᱟᱲ ᱠᱟᱨᱡᱟᱞᱚᱭ ᱨᱮ ᱛᱮᱦᱮᱧ ᱯᱮ ᱛᱤᱸᱜᱩ ᱟᱠᱟᱱᱟ, ᱠᱚᱲᱟ ᱠᱩᱲᱤ ᱟᱹᱛᱩ ᱡᱟᱠᱟᱛ 26ᱴᱟ ᱵᱞᱚᱠ ᱨᱤᱱ ᱢᱟᱹᱡᱷᱤ ᱯᱮ ᱦᱮᱡ ᱟᱠᱟᱱᱟ, ᱪᱮᱫ ᱵᱟᱠᱷᱨᱟ ᱯᱮ ᱦᱮᱡ ᱟᱠᱟᱱᱟ? ᱟᱞᱮ ᱞᱮ ᱦᱮᱡ ᱞᱮᱱᱟ ᱡᱮ ᱛᱮᱦᱮᱧ ᱱᱚᱣᱟ ᱡᱟᱦᱮᱨ ᱜᱟᱲ ᱠᱚ ᱟᱛᱟᱨ ᱟᱠᱟᱫᱟ ᱪᱷᱟᱹᱛᱤᱠ ᱠᱚ, ᱠᱤᱵᱟ ᱵᱚᱸᱜᱟ ᱵᱩᱨᱩ ᱠᱚᱠᱚ ᱞᱮᱜᱫᱟ ᱜᱤᱰᱤ ᱟᱠᱟᱫ ᱠᱚᱣᱟ, ᱱᱩᱠᱩ ᱠᱚ ᱟᱞᱮ ᱢᱤᱫ ᱴᱷᱟᱶ ᱞᱮ ᱧᱟᱢ ᱠᱚᱢᱟ ᱟᱨ ᱫᱩᱥᱨᱟᱹ ᱵᱟᱨ ᱚᱱᱟ ᱡᱟᱦᱮᱨ ᱜᱟᱲ ᱪᱮᱛᱟᱱ ᱨᱮ ᱠᱳᱱᱳ ᱚᱱᱱᱭᱟᱭ ᱚᱛᱛᱟᱪᱟᱨ ᱱᱚ ᱦᱩᱭᱩᱜ ᱢᱟ᱾ ᱟᱨ ᱛᱮᱦᱮᱧ ᱡᱮ ᱱᱚᱣᱟ ᱩᱯᱚᱡᱮᱞᱟᱯᱟᱞ ᱴᱷᱮᱱ ᱞᱮ ᱥᱮᱴᱮᱨ ᱟᱠᱟᱱ, ᱟᱞᱮ ᱚᱠᱟ ᱱᱟᱜ ᱥᱟᱱᱛᱚᱱᱟ ᱠᱚ ᱮᱢ ᱟᱠᱟᱫ ᱞᱮᱭᱟ ᱡᱮ ᱟᱞᱮᱭᱟᱜ ᱡᱟᱦᱮᱨ ᱜᱟᱲ ᱫᱚ ᱧᱟᱢ ᱨᱩᱣᱟᱹᱲᱟᱞᱮ, ᱟᱞᱮ ᱨᱮᱱ ᱵᱚᱸᱜᱟ ᱵᱩᱨᱩ ᱞᱮ ᱛᱤᱸᱜᱩ ᱨᱩᱣᱟᱹᱲ ᱠᱚᱣᱟ᱾ ᱡᱩᱫᱤ ᱥᱚᱨᱠᱟᱨ ᱟᱯᱮᱭᱟᱜ ᱠᱟᱛᱷᱟ ᱵᱟᱭ ᱟᱸᱡᱚᱢᱟ, ᱮᱱᱠᱷᱟᱱ? ᱟᱨ ᱡᱩᱫᱤ ᱥᱚᱨᱠᱟᱨ ᱡᱩᱫᱤ ᱟᱞᱮᱭᱟᱜ ᱠᱟᱛᱷᱟ ᱵᱟᱭ ᱟᱸᱡᱚᱢᱟ, ᱦᱤᱡᱩᱜ ᱠᱟᱱ 15 ᱫᱤᱱ ᱵᱷᱤᱛᱨᱤ ᱟᱞᱮ ᱢᱚᱭᱩᱨᱵᱷᱚᱸᱡᱽ ᱵᱚᱱᱫ ᱰᱟᱠᱨᱟ ᱞᱮ ᱫᱚᱦᱚᱭᱟ᱾